ᱦᱮᱸ ᱵᱟᱹᱵᱩ᱾ ᱦᱮᱸ ᱜᱚ᱾ ᱚᱠᱟᱛᱮᱢ ᱥᱮᱱ ᱞᱮᱱᱟ? ᱱᱤᱛ ᱛᱮᱨᱮᱢ ᱦᱤᱡᱩᱜ ᱠᱟᱱ ᱫᱚ? ᱤᱭᱟᱹ ᱜᱚ, ᱦᱟᱱᱟ ᱜᱷᱩᱴᱩ ᱥᱮᱧ ᱪᱟᱞᱟᱣ ᱞᱮᱱᱟ, ᱢᱩᱰᱨᱟᱹ ᱛᱟᱠᱚ ᱚᱲᱟᱜ᱾ ᱟᱪᱪᱷᱟ᱾ ᱚᱸᱰᱮ ᱢᱮᱨᱚᱢ, ᱵᱩᱲᱦᱤ ᱢᱮᱨᱚᱢᱮ ᱜᱚᱡ ᱠᱟᱱ ᱛᱟᱦᱮᱸᱫ ᱛᱚ, ᱟᱫᱚ ᱚᱱᱟ ᱡᱚᱢ ᱜᱤᱧ ᱪᱟᱞᱟᱣ ᱞᱮᱱᱟ᱾ ᱚ, ᱟᱫᱚ ᱤᱭᱟᱹ ᱡᱤᱞ ᱫᱚ ᱵᱟᱠᱚ ᱮᱢᱟᱜ ᱢᱮᱭᱟ? ᱤᱭᱟᱹ ᱜᱚ, 80 ᱵᱚᱪᱷᱚᱨ ᱨᱮᱱ ᱵᱩᱲᱦᱤ ᱢᱮᱨᱚᱢᱮ ᱛᱟᱦᱮᱸ ᱠᱟᱱᱟ᱾ ᱟᱪᱪᱷᱟ᱾ ᱚᱱᱟ ᱤᱭᱟᱹᱛᱮ ᱡᱤᱞ ᱫᱚ ᱵᱟᱹᱧ ᱟᱹᱜᱩ ᱞᱮᱫᱟ ᱤᱧ ᱛᱮᱜᱮ᱾ ᱠᱷᱟᱹᱞᱤ ᱠᱟᱴᱟ ᱛᱮᱜᱮ ᱡᱚᱢ ᱠᱟᱛᱮᱧ ᱦᱮᱡ ᱮᱱᱟ᱾ ᱟᱫᱚᱧ ᱢᱮᱱᱫᱟ, ᱤᱧ ᱜᱚᱜᱚ ᱚᱲᱟᱜ ᱨᱮ ᱦᱮᱱᱟᱭ, ᱵᱩᱲᱦᱤ ᱜᱮᱭᱟ, ᱵᱟᱭ ᱥᱮᱴᱮᱜᱟ, ᱚᱱᱟᱛᱮ ᱵᱟᱹᱧ ᱟᱹᱜᱩ ᱛᱚᱨᱟ ᱞᱮᱫᱟ ᱤᱧ ᱫᱚ᱾ ᱚ, ᱱᱮᱛᱟᱨ ᱫᱚ ᱟᱹᱰᱤᱢ ᱥᱮᱭᱟᱱ ᱤᱫᱤᱜ ᱠᱟᱱᱟ ᱵᱟᱝ? ᱦᱳᱭ ᱜᱚ, ᱵᱟᱢ ᱥᱮᱭᱟᱱ ᱞᱮᱱᱠᱷᱟᱡ ᱮᱱᱛᱮ ᱜᱚ ᱵᱟᱵᱟ ᱦᱚᱸᱛᱚ ᱫᱷᱮᱭᱟᱱ ᱫᱚᱦᱚ ᱪᱟᱹᱦᱤ᱾ ᱟᱫᱚ ᱟᱹᱜᱩ ᱫᱚᱧ ᱢᱮᱱᱮᱫ ᱛᱟᱦᱮᱸᱫ ᱜᱮ, ᱟᱫᱚᱧ ᱢᱮᱱᱫᱟ ᱟᱜᱟᱨᱤᱧ ᱟᱹᱜᱩ ᱠᱮᱫᱟ ᱛᱚ ᱤᱧ ᱜᱚᱜᱚᱣᱟᱜ ᱚᱱᱟ ᱡᱤᱞ ᱡᱚᱢ ᱛᱮ ᱰᱟᱴᱟ ᱢᱟᱴᱟ ᱧᱩᱨ ᱮᱢᱟᱱ ᱞᱮᱱ ᱛᱟᱭ ᱠᱷᱟᱡ, ᱚᱱᱟ ᱤᱭᱟᱹᱛᱮ ᱵᱟᱹᱧ ᱟᱹᱜᱩ ᱛᱚᱨᱟ ᱞᱮᱫᱟ᱾ ᱚ, ᱟᱫᱚ ᱛᱚᱵᱮ ᱵᱮᱴᱟ, ᱟᱢ ᱢᱟᱢ ᱡᱚᱢ ᱠᱮᱫ ᱛᱚᱵᱮ? ᱮ ᱜᱚ, ᱚᱱᱟ ᱫᱚ ᱠᱟᱴᱟ ᱛᱮᱫ ᱛᱟᱦᱮᱸ ᱠᱟᱱᱟ, ᱚᱱᱟ ᱤᱭᱟᱹᱛᱤᱧ ᱡᱚᱢ ᱠᱮᱫᱟ᱾ ᱚ᱾ ᱢᱟᱥᱮ, ᱢᱩᱰᱨᱟᱹ ᱛᱟᱠᱚ ᱛᱤᱱᱟᱹᱜ ᱵᱷᱟᱸᱰᱮᱡ ᱦᱚᱲ᱾ ᱤᱭᱟᱹ, ᱡᱤᱞ ᱛᱮᱫ ᱵᱟᱝ ᱨᱮᱦᱚᱸ, ᱠᱟᱴᱟ ᱛᱮᱫ ᱵᱟᱝ ᱨᱮᱦᱚᱸ, ᱞᱟᱡ ᱛᱮᱫ ᱮᱢᱟᱭ ᱯᱮ᱾ ᱞᱟᱡ ᱛᱮᱫ ᱫᱚᱧ ᱥᱮᱴᱮᱡ ᱵᱟᱠᱷᱟᱡ ᱤᱧ ᱪᱤᱠᱟᱹᱭᱟ? ᱰᱟᱴᱟ ᱦᱚᱸᱛᱚ ᱱᱤᱛᱚᱜ ᱠᱮᱴᱮᱡ ᱜᱮᱛᱤᱧᱟ᱾ ᱟᱹᱰᱤ ᱵᱟᱸᱰᱮᱡ ᱦᱚᱲ᱾